ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱵᱩᱞ ᱠᱟᱛᱮᱫ ᱜᱟᱹᱰᱤ ᱟᱞᱚᱯᱮ ᱪᱟᱹᱞᱩᱭ ᱛᱟᱵᱚᱱᱟ, ᱥᱟᱹᱨᱤ ᱠᱟᱛᱷᱟᱧ ᱞᱟᱹᱭᱮᱜᱼᱟ᱾ ᱟᱹᱰᱤ ᱫᱩᱠ ᱵᱩᱡᱷᱟᱹᱜ ᱠᱟᱱᱟ, ᱵᱩᱞ ᱠᱟᱛᱮᱫ ᱜᱟᱹᱰᱤ ᱯᱮ ᱪᱟᱹᱞᱩᱭᱮᱜᱼᱟ ᱟᱨ ᱛᱟᱞᱟ ᱦᱚᱨ ᱨᱮᱯᱮ ᱜᱩᱲᱫᱟᱹᱜ ᱠᱟᱱᱟ᱾ ᱢᱟᱱᱮ ᱪᱮᱫ ᱦᱚᱸ ᱚᱠᱚᱭ ᱥᱟᱞᱟᱜ ᱦᱚᱸ ᱫᱷᱳᱠᱟ ᱨᱮᱱᱟᱜ ᱫᱚ ᱵᱟᱹᱱᱩᱜ ᱠᱟᱜᱼᱟ, ᱟᱯᱮ ᱟᱯᱮ ᱛᱮᱜᱮ ᱯᱮ ᱜᱷᱚᱞᱴᱟᱜ ᱠᱟᱱᱟ᱾ ᱛᱚᱵᱮ ᱢᱟ ᱟᱹᱰᱤ ᱫᱩᱠ ᱨᱮᱱᱟᱜ ᱠᱟᱛᱷᱟ ᱠᱟᱱᱟ᱾ ᱜᱷᱚᱞᱴᱟᱣ ᱠᱟᱛᱮᱫ ᱢᱩ ᱠᱚ, ᱵᱚᱦᱚᱜ ᱠᱚ ᱢᱟᱱᱮ ᱵᱮᱸᱰᱮᱨ ᱪᱟᱵᱟᱜ ᱠᱟᱱ ᱛᱟᱯᱮᱭᱟ, ᱢᱟᱭᱟᱢ ᱜᱚᱫ ᱜᱚᱫ ᱞᱤᱸᱜᱤᱜ ᱠᱟᱱᱟ᱾ ᱱᱚᱰᱮ ᱫᱚ ᱵᱷᱩᱞ ᱫᱚ ᱚᱠᱚᱭᱮᱢ ᱢᱮᱛᱟᱭᱟ? ᱵᱮᱥ ᱦᱚᱲ, ᱴᱷᱤᱠ ᱦᱚᱲ ᱜᱟᱹᱰᱤᱢ ᱪᱟᱹᱞᱩ ᱠᱟᱜᱼᱟ, ᱥᱟᱢᱱᱟ ᱠᱷᱚᱱ ᱚᱠᱚᱭ ᱛᱟᱨᱟ ᱦᱮᱡ ᱮᱱᱟᱭ, ᱴᱚᱠᱚᱨ ᱠᱮᱫ ᱢᱮᱭᱟᱭ, ᱚᱱᱟ ᱢᱤᱫᱴᱟᱝ ᱵᱷᱮᱜᱟᱨ ᱠᱮᱥ᱾ ᱟᱨ ᱢᱤᱫᱴᱟᱝ ᱫᱷᱚᱨᱟ ᱡᱚ ᱵᱮᱥ ᱜᱮᱢ ᱪᱟᱞᱟᱜ ᱠᱟᱱᱟ, ᱴᱟᱴᱠᱟ ᱜᱮ ᱰᱟᱹᱝᱨᱤ ᱛᱟᱱᱟᱜ ᱠᱤ ᱢᱮᱨᱚᱢ ᱛᱟᱱᱟᱜ ᱵᱟᱠᱷᱟᱡ ᱥᱮᱛᱟ ᱛᱟᱱᱟᱜ ᱮ ᱫᱟᱹᱲ ᱚᱰᱚᱠ ᱮᱱᱟᱭ, ᱩᱱᱤᱢ ᱴᱚᱠᱚᱨ ᱠᱮᱫᱮᱭᱟ, ᱚᱱᱟ ᱦᱚᱸ ᱵᱷᱮᱜᱟᱨ ᱠᱮᱥ, ᱴᱟᱴᱠᱟ ᱤᱱᱥᱤᱰᱮᱱᱴ᱾ ᱟᱨ ᱚᱱᱟ ᱠᱚ ᱵᱟᱫ ᱠᱟᱛᱮ ᱢᱤᱫᱴᱟᱝ ᱵᱩᱞ ᱦᱚᱲ ᱜᱟᱹᱰᱤ ᱪᱟᱹᱞᱩ ᱠᱟᱜᱼᱟᱭ, ᱩᱱᱤᱭᱟᱜ ᱵᱨᱮᱱ ᱪᱤᱠᱟᱹᱜ ᱠᱟᱱᱟ? ᱦᱟᱱᱛᱮ ᱱᱟᱛᱮᱜ ᱠᱟᱱᱟ, ᱫᱷᱩᱸᱛ ᱜᱮ ᱧᱮᱞ ᱧᱟᱢᱮᱜᱼᱟᱭ, ᱟᱠᱟᱥ ᱯᱟᱛᱟᱞᱚᱜ ᱠᱟᱱ ᱛᱟᱭᱟ᱾ ᱢᱟᱱᱮ ᱪᱮᱫ ᱦᱚᱸ ᱵᱟᱭ ᱴᱷᱤᱠᱟᱹ ᱫᱟᱲᱮᱭᱟᱜ ᱠᱟᱱᱟ᱾ ᱜᱟᱹᱰᱤ ᱪᱟᱹᱞᱩᱭᱮᱜᱼᱟᱭ, ᱢᱤᱫ ᱫᱷᱟᱣ ᱱᱟᱛᱮᱜ ᱠᱟᱱᱟᱭ, ᱢᱤᱫ ᱫᱷᱟᱣ ᱦᱟᱱᱛᱮᱜ ᱠᱟᱱᱟᱭ, ᱢᱤᱫ ᱫᱷᱟᱣ ᱱᱟᱛᱮ, ᱢᱤᱫ ᱫᱷᱟᱣ ᱦᱟᱱᱛᱮ᱾ ᱢᱟᱱᱮ ᱯᱷᱟᱸᱠᱟ ᱡᱟᱭᱜᱟ ᱨᱮᱢ ᱜᱷᱚᱞᱴᱟᱜ ᱠᱷᱟᱱ ᱢᱟ ᱚᱱᱟ ᱢᱟ ᱢᱤᱫ ᱥᱮᱱᱛᱮ ᱴᱷᱤᱠ ᱜᱮᱭᱟ, ᱯᱷᱟᱸᱠᱟ ᱡᱟᱭᱜᱟ ᱨᱮᱢ ᱜᱷᱚᱞᱴᱟᱣ ᱮᱱᱟ, ᱢᱩ ᱠᱚ ᱵᱚᱦᱚᱜ ᱠᱚ ᱵᱮᱸᱰᱮᱨ ᱮᱱᱟ, ᱚᱱᱟ ᱴᱷᱤᱠ ᱜᱮᱭᱟ, ᱚᱸᱰᱮ ᱜᱮᱢ ᱜᱚᱡ ᱮᱱᱟ, ᱚᱱᱟ ᱵᱷᱮᱜᱟᱨ ᱠᱟᱛᱷᱟ᱾ ᱢᱮᱱᱠᱷᱟᱱ ᱡᱩᱫᱤ ᱦᱟᱱᱛᱮ ᱠᱷᱚᱡ ᱵᱮᱥ ᱦᱚᱲᱮ ᱦᱤᱡᱩᱜ ᱠᱟᱱᱟ, ᱵᱟᱠᱷᱟᱡ ᱥᱟᱭᱠᱮᱞ ᱛᱮᱜᱮ ᱦᱤᱡᱩᱜ ᱠᱟᱱᱟᱭ ᱢᱤᱫ ᱦᱚᱲ, ᱵᱟᱠᱷᱟᱡ ᱛᱟᱲᱟᱢ ᱠᱟᱜᱼᱟ ᱠᱤᱱ ᱢᱤᱫᱴᱟᱝ ᱦᱟᱲᱟᱢ ᱟᱨ ᱵᱩᱰᱷᱤ, ᱩᱱᱠᱤᱱ ᱪᱟᱞᱟᱣ ᱠᱟᱛᱮ ᱮᱢ ᱫᱷᱚᱠᱟ ᱜᱚᱫ ᱠᱟᱹᱠᱤᱱᱟ, ᱛᱚᱵᱮ ᱫᱚ ᱩᱱᱠᱤᱱ ᱠᱷᱟᱹᱞᱤ ᱠᱷᱟᱹᱞᱤ ᱛᱮ ᱩᱱᱠᱤᱱ ᱦᱚᱸᱠᱤᱱ ᱜᱚᱡᱚᱜᱼᱟ᱾ ᱟᱨ ᱟᱢ ᱢᱟᱢ ᱵᱩᱞ ᱟᱠᱟᱱᱟ, ᱟᱢᱟᱜ ᱢᱟ ᱯᱮᱥᱮᱱᱥ ᱵᱟᱹᱱᱩᱜᱼᱟ, ᱟᱢ ᱜᱚᱡ ᱮᱱᱟ, ᱟᱢᱟᱜ ᱫᱚ ᱩᱱᱟᱹᱜ ᱤᱢᱯᱚᱨᱴᱮᱱᱴ ᱵᱟᱠᱚ ᱥᱟᱵᱟ᱾ ᱛᱚ ᱚᱱᱠᱟᱱ ᱜᱷᱚᱴᱚᱱᱟ ᱢᱮᱫ ᱢᱟᱲᱟᱝ ᱨᱮ ᱦᱚᱞᱟ ᱢᱤᱫᱴᱟᱝ ᱤᱧ ᱧᱮᱞ ᱠᱮᱜᱼᱟ᱾ ᱢᱤᱫᱴᱟᱝ ᱟᱞᱮ ᱟᱹᱛᱩ ᱠᱷᱚᱡ ᱛᱤᱱᱟᱹᱜ, 12 ᱠᱤᱞᱳᱢᱤᱴᱟᱨ ᱜᱟᱱ ᱦᱩᱭᱩᱜᱼᱟ, ᱢᱤᱫᱴᱟᱝ ᱦᱟᱴ, ᱚᱱᱟ ᱧᱩᱛᱩᱢ ᱦᱩᱭᱩᱜ ᱠᱟᱱᱟ ᱠᱷᱩᱱᱴᱟᱹ ᱦᱟᱴ᱾ ᱚᱱᱟ ᱫᱚ ᱥᱳᱢᱵᱟᱨ ᱫᱤᱱ ᱨᱮ ᱦᱩᱭᱩᱜᱼᱟ᱾ ᱟᱪᱪᱷᱟ, ᱥᱳᱢᱵᱟᱨ ᱫᱤᱱ ᱨᱮ ᱡᱩᱫᱤ ᱦᱩᱭᱩᱜᱼᱟ, ᱚᱱᱟ ᱦᱟᱴᱤᱧ ᱪᱟᱞᱟᱣ ᱞᱮᱱᱟ ᱤᱧ ᱢᱤᱫᱴᱟᱝ ᱡᱤᱱᱤᱥ ᱟᱹᱜᱩ ᱵᱟᱠᱷᱨᱟ᱾ ᱦᱟᱴ ᱠᱷᱚᱡ ᱨᱩᱣᱟᱹᱲ ᱚᱠᱛᱚ ᱢᱤᱫᱴᱟᱝ ᱯᱚᱴᱟᱥ ᱵᱟᱜᱟᱱ ᱢᱤᱫᱴᱟᱝ ᱧᱟᱢᱚᱜᱼᱟ, ᱥᱩᱨ ᱨᱮ ᱯᱚᱴᱟᱥ ᱫᱟᱨᱮ ᱠᱚ ᱧᱟᱢᱚᱜᱼᱟ, ᱚᱱᱟ ᱫᱚᱠᱚ ᱵᱟᱜᱟᱱ ᱠᱟᱜᱼᱟ ᱥᱮ ᱟᱡᱛᱮ ᱚᱢᱚᱱ ᱟᱠᱟᱱᱟ ᱵᱟᱹᱧ ᱵᱟᱲᱟᱭᱟ᱾ ᱟᱨ ᱢᱤᱫ ᱯᱟᱥᱴᱟ ᱨᱮᱫᱚ ᱥᱚᱥᱚ ᱵᱟᱜᱟᱱ ᱧᱟᱢᱚᱜᱼᱟ, ᱚᱱᱟ ᱦᱚᱸᱠᱚ ᱟᱡᱛᱮ ᱚᱢᱚᱱ ᱟᱠᱟᱱᱟ ᱥᱮᱠᱚ ᱨᱚᱦᱚᱭ ᱠᱟᱜᱼᱟ, ᱚᱱᱟ ᱦᱚᱸ ᱵᱟᱹᱧ ᱵᱟᱲᱟᱭᱟ᱾ ᱥᱚᱥᱚ ᱵᱟᱜᱟᱱ ᱢᱤᱫ ᱯᱟᱥᱴᱟ ᱨᱮ, ᱢᱤᱫ ᱯᱟᱥᱴᱟ ᱨᱮ ᱯᱚᱴᱟᱥ ᱫᱟᱨᱮ ᱠᱚ᱾ ᱛᱚ ᱚᱱᱮ ᱚᱱᱠᱟᱱ ᱡᱟᱭᱜᱟ ᱨᱮ, ᱚᱸᱰᱮ ᱫᱚ ᱚᱠᱚᱭ ᱦᱚᱲ ᱦᱚᱸ ᱵᱟᱹᱱᱩᱜ ᱠᱚᱣᱟ, ᱯᱷᱟᱸᱠᱟ ᱧᱚᱜ ᱜᱮᱭᱟ᱾ ᱚᱱᱟ ᱡᱟᱭᱜᱟ ᱨᱮ ᱵᱟᱨ ᱦᱚᱲ ᱟᱹᱠᱤᱱ ᱵᱟᱭᱤᱠ ᱛᱮᱠᱤᱱ ᱥᱮᱱᱚᱜ ᱠᱟᱱᱟ ᱟᱨ ᱵᱟᱱᱟ ᱦᱚᱲ ᱠᱤᱱ ᱵᱩᱞ ᱪᱟᱵᱟ ᱟᱠᱟᱱᱟ᱾ ᱩᱱᱤ ᱪᱟᱹᱞᱩᱭᱤᱡ ᱦᱚᱸᱭ ᱵᱩᱞ ᱟᱠᱟᱱᱟᱭ ᱟᱨ ᱯᱟᱹᱪᱷᱞᱟᱹ ᱨᱮ ᱚᱠᱚᱭ ᱫᱩᱲᱩᱵ ᱟᱠᱟᱱᱟᱭ ᱩᱱᱤ ᱦᱚᱸ ᱵᱩᱞ ᱪᱟᱵᱟ ᱟᱠᱟᱱᱟ᱾ ᱟᱨ ᱪᱮᱫ ᱠᱤᱱ ᱤᱫᱤᱭᱮᱫ ᱛᱟᱦᱮᱸᱫ? ᱯᱟᱹᱨᱣᱟᱹ ᱠᱤᱱ ᱤᱫᱤᱭᱮᱫ ᱛᱟᱦᱮᱸᱫ᱾ ᱢᱤᱫᱴᱟᱝ ᱡᱷᱩᱞᱟᱹ ᱨᱮ ᱚᱱᱟ ᱦᱮᱱᱰ ᱵᱮᱜᱽ, ᱢᱟᱱᱮ ᱚᱱᱟ ᱡᱮᱢᱚᱱ ᱟᱢ ᱵᱟᱦᱨᱮ ᱫᱤᱥᱚᱢ ᱠᱟᱹᱢᱤ ᱠᱤᱱ ᱪᱟᱞᱟᱜ ᱠᱟᱱᱟ, ᱚᱱᱠᱟ ᱦᱟᱱᱟ ᱵᱮᱜᱽ ᱡᱟᱦᱟᱸ ᱨᱮ ᱞᱩᱜᱽᱲᱤ ᱠᱚ ᱥᱟᱢᱵᱟᱣᱟ, ᱚᱱᱟ ᱵᱮᱜᱽ ᱨᱮᱠᱤᱱ ᱤᱫᱤᱭᱮᱫ ᱛᱟᱦᱮᱸᱫ᱾ ᱢᱟᱱᱮ ᱱᱩᱠᱩᱣᱟᱜ ᱦᱚᱸ ᱩᱱᱟᱹᱜ ᱫᱤᱢᱟᱜᱽ, ᱢᱟᱱᱮ ᱡᱟᱦᱟᱸ ᱞᱩᱜᱽᱲᱤ ᱥᱟᱢᱵᱟᱣ ᱱᱚᱣᱟ ᱜᱚᱜ ᱵᱮᱜᱽ, ᱚᱱᱮ ᱚᱱᱠᱟᱱᱟᱜ, ᱵᱟᱠᱷᱟᱱ ᱱᱚᱣᱟ ᱛᱮᱧ ᱵᱮᱜᱽ, ᱚᱠᱟ ᱵᱟᱦᱨᱮ ᱫᱤᱥᱚᱢ ᱠᱚᱢ ᱪᱟᱞᱟᱜᱼᱟ, ᱚᱱᱠᱟᱱᱟᱜ ᱵᱮᱜᱽ ᱨᱮ ᱯᱟᱹᱨᱣᱟᱹ ᱠᱤᱱ ᱥᱟᱢᱵᱟᱣ ᱠᱟᱜᱼᱟ ᱟᱨ ᱠᱤᱱ ᱤᱫᱤᱭᱮᱫ ᱛᱟᱦᱮᱸᱫ᱾ ᱢᱟᱱᱮ ᱡᱟᱦᱟᱸ ᱚᱸᱰᱮ ᱦᱟᱸᱜ ᱤᱧ ᱠᱩᱞᱤ ᱵᱟᱲᱟ ᱠᱮᱫ ᱠᱚᱣᱟ, ᱤᱧ ᱫᱚ ᱦᱟᱸᱜ ᱵᱟᱹᱧ ᱵᱟᱲᱟᱭᱟ ᱰᱤᱴᱮᱞᱥ ᱫᱚ, ᱡᱟᱦᱟᱸ ᱚᱸᱰᱮ ᱠᱚ ᱞᱟᱹᱭ ᱵᱟᱲᱟ ᱠᱮᱜᱼᱟ, ᱚᱱᱟ ᱟᱸᱡᱚᱢ ᱵᱟᱲᱟ ᱠᱟᱛᱮᱫ ᱜᱮ ᱦᱟᱸᱜ ᱤᱧ ᱱᱚᱣᱟ ᱵᱷᱤᱰᱤᱭᱳᱧ ᱵᱮᱱᱟᱣᱮᱫᱼᱟ᱾ ᱟᱨ ᱢᱮᱫ ᱛᱮᱫᱚᱧ ᱧᱮᱞ ᱠᱟᱜᱼᱟ ᱚᱱᱟ ᱥᱤᱪᱩᱭᱮᱥᱚᱱ, ᱚᱸᱰᱮ ᱚᱠᱟ ᱨᱮᱠᱚ ᱜᱷᱚᱞᱴᱟᱣ ᱟᱠᱟᱱᱟ, ᱚᱠᱟ ᱨᱮᱠᱚ ᱮᱠᱥᱤᱰᱮᱱᱴ ᱟᱠᱟᱱᱟ, ᱚᱠᱟᱨᱮ ᱯᱟᱹᱨᱣᱟᱹ ᱵᱮᱜᱽ, ᱚᱱᱟ ᱡᱚᱛᱚᱱᱟᱜ ᱤᱧ ᱧᱮᱞ ᱠᱟᱜᱼᱟ᱾ ᱚᱱᱟ ᱠᱚᱫᱚᱧ ᱫᱮᱠᱷᱟᱣ ᱫᱟᱲᱮᱭᱟᱯᱮᱭᱟ᱾ ᱢᱮᱱᱠᱷᱟᱱ ᱩᱱᱠᱤᱱ ᱢᱟ ᱵᱩᱞ ᱟᱠᱟᱱᱟ ᱠᱤᱱ, ᱵᱮᱸᱰᱮᱨ ᱪᱟᱵᱟ ᱟᱠᱟᱱᱟ ᱠᱤᱱ, ᱢᱟᱭᱟᱢ ᱜᱚᱫ ᱜᱚᱫ ᱡᱚᱨᱚᱜ ᱠᱟᱱᱟ, ᱩᱱᱠᱤᱱ ᱫᱚ ᱪᱤᱠᱟᱹᱢ ᱠᱩᱞᱤ ᱠᱤᱱᱟ? ᱟᱫᱚ ᱡᱟᱦᱟᱸᱭ ᱠᱚ ᱛᱤᱸᱜᱩ ᱟᱠᱟᱱᱟ, ᱩᱱᱠᱩ ᱜᱤᱧ ᱠᱩᱞᱤ ᱠᱮᱫ ᱠᱚᱣᱟ ᱡᱮ ᱠᱟᱛᱷᱟ ᱪᱤᱠᱟᱹ ᱟᱠᱟᱱᱟ, ᱪᱮᱫᱟᱜ ᱩᱱᱤ ᱦᱚᱲ ᱫᱚᱭ ᱜᱩᱲᱫᱟᱹᱣ ᱟᱠᱟᱱᱟ, ᱪᱮᱫᱟᱜ ᱢᱟᱭᱟᱢ ᱡᱚᱨᱚᱜ ᱠᱟᱱ ᱛᱟᱭᱟ, ᱟᱨ ᱚᱱᱛᱮ ᱨᱮ ᱪᱮᱫ ᱵᱮᱜᱽ ᱧᱮᱞᱚᱜ ᱠᱟᱱᱟ, ᱚᱸᱰᱮ ᱠᱷᱚᱡ ᱪᱮᱫᱟᱜ ᱫᱟᱜ ᱜᱮ ᱡᱚᱨᱚᱜ ᱠᱟᱱᱟ, ᱟᱨ ᱜᱟᱹᱰᱤ ᱪᱮᱫᱟᱜ ᱚᱸᱰᱮ ᱯᱟᱞᱴᱤ ᱟᱠᱟᱱᱟ? ᱱᱚᱣᱟ ᱠᱟᱛᱷᱟ ᱫᱚᱧ ᱠᱩᱞᱤ ᱠᱮᱫ ᱠᱚᱣᱟ᱾ ᱠᱩᱞᱤ ᱛᱟᱭᱚᱢ ᱠᱚ ᱞᱟᱹᱭ ᱟᱹᱫᱤᱧᱟ, ᱱᱩᱠᱤᱱ ᱫᱚ ᱵᱩᱞ ᱦᱚᱲ ᱠᱟᱱᱟ ᱠᱤᱱ, ᱦᱤᱡᱩᱜ ᱠᱟᱱ ᱛᱟᱦᱮᱸᱫ ᱠᱤᱱ ᱦᱟᱱᱛᱮ ᱠᱷᱚᱡ, ᱦᱟᱱᱮ ᱦᱟᱸᱰᱮ ᱠᱷᱚᱡ ᱠᱚ ᱩᱫᱩᱜ ᱟᱹᱧ ᱠᱟᱱᱟ, ᱜᱟᱹᱰᱤ ᱢᱤᱫ ᱫᱷᱟᱨᱮ ᱠᱤᱱ ᱪᱟᱹᱞᱩ ᱠᱮᱜᱼᱟ, ᱱᱚᱝᱠᱟ ᱛᱮᱠᱤᱱ ᱫᱟᱨᱲᱟᱣ ᱤᱫᱤᱭᱮᱱᱟ ᱠᱤᱱ, ᱜᱷᱚᱞᱴᱟᱣᱮᱱᱟ, ᱱᱚᱣᱟ ᱠᱚ ᱢᱟᱭᱟᱢ ᱪᱟᱵᱟᱭᱮᱱ ᱛᱟᱹᱠᱤᱱᱟ᱾ ᱟᱨ ᱚᱱᱟ ᱵᱮᱜᱽ ᱨᱮ ᱪᱮᱫ ᱢᱮᱱᱟᱜᱼᱟ? ᱵᱮᱜᱽ ᱨᱮᱫᱚ ᱯᱟᱹᱨᱣᱟᱹ ᱢᱮᱱᱟᱜ ᱠᱟᱜ, ᱯᱩᱨᱟᱹ ᱥᱚ ᱠᱟᱱᱟ, ᱚᱱᱟ ᱦᱚᱸ ᱯᱚᱥᱟᱜ ᱟᱠᱟᱱᱟ, ᱯᱩᱨᱟᱹ ᱡᱷᱚᱨᱚᱱᱚᱜ ᱠᱟᱱᱟ ᱱᱤᱛᱚᱜ ᱚᱱᱟ ᱯᱟᱹᱨᱣᱟᱹ ᱵᱮᱜᱽ ᱫᱚ᱾ ᱢᱤᱫ ᱵᱮᱜᱽ ᱯᱟᱹᱨᱣᱟᱹ ᱠᱤᱱ ᱤᱫᱤᱭᱮᱫ ᱛᱟᱦᱮᱸᱫ, ᱜᱟᱹᱰᱤ ᱨᱟᱹᱯᱩᱫ ᱟᱠᱟᱱᱟ, ᱱᱟᱛᱮ ᱨᱮ ᱢᱤᱫ ᱦᱚᱲ ᱫᱚᱭ ᱜᱷᱚᱞᱴᱟᱣ ᱟᱠᱟᱱᱟ, ᱟᱨ ᱢᱤᱫ ᱦᱚᱲ ᱫᱚ ᱚᱠᱟ ᱥᱮᱫ ᱨᱮ ᱛᱟᱨ ᱚᱱᱛᱮ ᱨᱮ ᱫᱩᱲᱩᱵ ᱟᱠᱟᱱᱟᱭ, ᱢᱟᱭᱟᱢ ᱪᱟᱵᱟ ᱟᱠᱟᱱᱟ ᱠᱤᱱ᱾ ᱤᱧᱟᱹᱜ ᱞᱟᱹᱭ ᱫᱚ, ᱜᱟᱹᱰᱤ ᱪᱟᱹᱞᱩ ᱚᱠᱛᱚ ᱯᱟᱹᱨᱣᱟᱹ ᱧᱩ ᱱᱤᱦᱟᱹᱛᱤ ᱜᱮ ᱫᱚᱨᱠᱟᱨ, ᱱᱤᱦᱟᱹᱛᱤ ᱜᱮ᱾ ᱟᱨ ᱡᱩᱫᱤ ᱟᱢ ᱯᱟᱹᱨᱣᱟᱹ ᱵᱮᱯᱟᱨᱤ ᱠᱟᱱᱟᱢ, ᱦᱚᱸ, ᱵᱮᱯᱟᱨᱤ ᱠᱟᱱᱟᱢ, ᱞᱟᱡ ᱮᱢ ᱟᱹᱥᱩᱞᱚᱜ ᱠᱟᱱᱟ, ᱚᱱᱟ ᱫᱚ ᱴᱷᱤᱠ ᱜᱮᱭᱟ, ᱛᱚᱵᱮ ᱵᱮᱯᱟᱨ ᱞᱮᱠᱟ ᱵᱮᱯᱟᱨ ᱢᱮ ᱵᱷᱟᱹᱭ, ᱵᱮᱯᱟᱨ ᱞᱮᱠᱟ ᱵᱮᱯᱟᱨ ᱢᱮ᱾ ᱯᱟᱹᱨᱣᱟᱹ ᱢᱟ ᱥᱮᱭᱟ ᱡᱤᱱᱤᱥ ᱢᱟ ᱵᱟᱝ ᱠᱟᱱᱟ, ᱥᱮ ᱛᱤᱡᱩᱭᱟᱠᱚ, ᱥᱮ ᱥᱮᱭᱟᱜᱼᱟ, ᱵᱟᱝ ᱟᱹᱠᱷᱨᱤᱧᱚᱜ᱾ ᱟᱨᱮ, ᱱᱮᱛᱟᱨ ᱱᱚᱝᱠᱟ ᱟᱠᱟᱱᱟ, ᱦᱟᱺᱰᱤ ᱯᱟᱹᱨᱣᱟᱹ ᱡᱟᱦᱟᱸ ᱨᱮᱜᱮᱢ ᱤᱫᱤᱭᱟ, ᱚᱸᱰᱮ ᱜᱮ ᱥᱟᱭ ᱢᱟᱹᱨᱤ ᱪᱟᱵᱟᱜᱼᱟ᱾ ᱛᱚ ᱟᱢ ᱡᱩᱫᱤ ᱵᱮᱯᱟᱨᱤ ᱠᱟᱱᱟᱢ, ᱦᱟᱸᱰᱮ ᱠᱷᱚᱱ ᱠᱤᱨᱤᱧ ᱠᱟᱛᱮᱢ ᱟᱹᱜᱩᱭᱮᱫᱼᱟ, ᱵᱮᱯᱟᱨ ᱵᱟᱠᱷᱨᱟ ᱦᱟᱴ ᱛᱮᱢ ᱥᱮᱱᱚᱜ ᱠᱟᱱᱟ, ᱛᱚᱵᱮ ᱪᱟᱞᱟᱜ ᱢᱮ, ᱵᱮᱯᱟᱨ ᱢᱮ᱾ ᱡᱩᱫᱤ ᱛᱟᱦᱮᱱ ᱫᱚᱦᱚᱜ ᱠᱟᱱ ᱛᱟᱢᱟ, ᱜᱟᱯᱟ ᱵᱮᱯᱟᱨ ᱢᱮ, ᱪᱟᱵᱟᱜ ᱜᱮᱭᱟ, ᱥᱮᱭᱟ ᱡᱤᱱᱤᱥ ᱵᱟᱝ ᱠᱟᱱᱟ᱾ ᱦᱟᱺᱰᱤ ᱠᱚᱦᱚᱸ ᱚᱱᱠᱟ, ᱦᱟᱺᱰᱤ ᱢᱟ 3-4 ᱫᱤᱱ ᱯᱚᱨᱮ ᱤᱥᱤᱱᱚᱜᱼᱟ, ᱤᱱᱟᱹ ᱯᱚᱨᱮ ᱡᱩᱫᱤᱢ ᱵᱮᱯᱟᱨᱮᱜᱼᱟ, ᱵᱮᱯᱟᱨ ᱢᱮ, ᱡᱩᱫᱤ ᱥᱟᱨᱮᱡᱚᱜ ᱠᱟᱱᱟ, ᱜᱟᱯᱟ ᱦᱚᱸ ᱵᱮᱯᱟᱨ ᱢᱮ, ᱪᱮᱫ ᱦᱚᱸ ᱮᱴᱠᱮᱴᱚᱬᱮ ᱵᱟᱹᱱᱩᱜ ᱠᱟᱜᱼᱟ᱾ ᱟᱨ ᱟᱢ ᱫᱚ ᱚᱱᱟ ᱠᱤᱨᱤᱧᱮᱢ ᱪᱟᱞᱟᱣ ᱟᱠᱟᱱᱟ, ᱟᱢ ᱜᱮ ᱵᱩᱞ ᱟᱛᱮ ᱮᱢ ᱦᱤᱡᱩᱜᱼᱟ᱾ ᱟᱢ ᱫᱚ ᱵᱮᱯᱟᱨᱤ ᱥᱮ ᱟᱢ ᱫᱚ ᱢᱟᱛᱟᱲᱤᱭᱟᱹ? ᱢᱟᱱᱮ ᱢᱟᱛᱟᱞ ᱠᱟᱱᱟᱢ᱾ ᱚᱱᱟ ᱠᱷᱟᱹᱛᱤᱨ ᱵᱮᱯᱟᱨ ᱫᱚ ᱵᱮᱯᱟᱨᱤ ᱞᱮᱠᱟᱛᱮ, ᱚᱱᱟ ᱫᱚ ᱵᱤᱡᱽᱱᱮᱥ ᱯᱮ, ᱚᱠᱚᱭ ᱠᱚ ᱵᱮᱯᱟᱨ ᱥᱟᱱᱟᱭᱮᱫ ᱯᱮᱭᱟ, ᱞᱟᱡ ᱯᱮ ᱟᱹᱥᱩᱞᱚᱜ᱾ ᱱᱩᱠᱩ ᱡᱮ ᱡᱟᱦᱟᱸᱭ ᱠᱚ ᱯᱷᱚᱨᱮᱱ ᱞᱤᱠᱚᱨ ᱟᱨ ᱵᱟᱝ ᱯᱷᱚᱨᱮᱱ ᱢᱟᱞ, ᱚᱠᱟ ᱵᱚᱱ ᱞᱟᱹᱭᱮᱜᱼᱟ ᱤᱝᱞᱤᱥ ᱯᱟᱹᱨᱣᱟᱹ, ᱟᱨᱟᱜ ᱯᱟᱹᱨᱣᱟᱹ ᱠᱚ ᱵᱮᱯᱟᱨᱮᱜᱼᱟ, ᱩᱱᱠᱩ ᱴᱷᱮᱡ ᱢᱟ ᱦᱟᱡᱟᱨ ᱦᱟᱡᱟᱨ ᱵᱩᱛᱩᱞ ᱚᱱᱟ ᱫᱚᱠᱟᱱ ᱚᱲᱟᱜ ᱨᱮ᱾ ᱦᱤᱡᱩᱜ ᱟᱢ, ᱯᱩᱭᱥᱟᱹᱢ ᱮᱢᱟᱭᱟ, ᱮᱢᱟᱢᱟᱭ᱾ ᱩᱱᱤ ᱛᱤᱥ ᱯᱮ ᱧᱮᱞ ᱠᱟᱫᱮ ᱵᱩᱞ ᱠᱟᱛᱮ ᱮ ᱜᱷᱚᱞᱴᱟᱣ ᱠᱚᱜᱼᱟᱭ, ᱵᱩᱞ ᱪᱟᱵᱟ ᱠᱚᱜᱼᱟᱭ? ᱡᱟᱦᱟᱱᱟᱜ ᱮᱢ ᱠᱚᱭᱮᱭᱟ, ᱩᱱᱤ ᱮᱢ ᱦᱚᱸ ᱵᱟᱭ ᱮᱢ ᱫᱟᱲᱮᱭᱟᱢ ᱠᱟᱱᱟ, ᱟᱡ ᱜᱮᱭ ᱵᱩᱞ ᱪᱟᱵᱟ ᱟᱠᱟᱱᱟ᱾ ᱩᱱᱤ ᱛᱤᱥ ᱨᱮᱦᱚᱸ ᱚᱱᱠᱟ ᱵᱟᱢ ᱧᱟᱢᱮᱭᱟ᱾ ᱩᱱᱤ ᱫᱚ ᱵᱮᱯᱟᱨ ᱞᱮᱠᱟᱭ ᱵᱮᱯᱟᱨᱟ᱾ ᱟᱨ ᱡᱩᱫᱤ ᱚᱠᱟ ᱠᱚ ᱦᱮᱱᱟᱜ ᱛᱟᱭᱟ, ᱵᱟᱝ ᱟᱹᱠᱷᱨᱤᱧᱚᱜ ᱠᱟᱱᱟ, ᱚᱱᱟ ᱵᱷᱮᱞᱤᱰᱤᱴᱤ ᱦᱮᱱᱟᱜᱼᱟ, 1 ᱥᱮᱨᱢᱟ ᱠᱤ 6 ᱪᱟᱸᱫᱚ, ᱱᱚᱣᱟ ᱱᱤᱱᱟᱹᱜ ᱫᱤᱱ ᱵᱷᱤᱛᱤᱨ ᱨᱮ ᱟᱹᱠᱷᱨᱤᱧ ᱦᱩᱭᱩᱜ ᱫᱚᱨᱠᱟᱨ᱾ ᱛᱚ ᱤᱱᱟᱹᱜ ᱫᱤᱱ ᱵᱷᱤᱛᱤᱨ ᱨᱮ ᱚᱱᱟ ᱟᱹᱠᱷᱨᱤᱧᱚᱜᱼᱟ᱾ ᱟᱨ ᱯᱟᱹᱨᱣᱟᱹ ᱫᱚ ᱟᱹᱠᱷᱨᱤᱧᱚᱜ ᱠᱟᱱ ᱜᱮᱭᱟ, ᱚᱠᱟ ᱦᱚᱸ ᱵᱟᱝ ᱥᱮᱭᱟᱜ ᱠᱟᱱᱟ ᱥᱮ ᱵᱟᱝ ᱨᱤᱴᱟᱨᱱᱚᱜ ᱠᱟᱱᱟ᱾ ᱫᱮᱥᱤ ᱯᱟᱹᱨᱣᱟᱹ ᱦᱩᱭᱮᱱ, ᱦᱟᱺᱰᱤ ᱦᱩᱭᱮᱱ, ᱡᱟᱦᱟᱱᱟᱜ ᱜᱮ ᱦᱩᱭᱮᱱ᱾ ᱛᱚ ᱵᱮᱯᱟᱨᱤ ᱞᱮᱠᱟᱛᱮ ᱵᱮᱯᱟᱨ ᱯᱮ ᱵᱷᱟᱹᱭ᱾ ᱩᱱᱤ ᱠᱤᱥᱟᱹᱬ ᱤᱫᱤᱜ ᱠᱟᱱᱟᱭ, ᱢᱮᱱᱠᱷᱟᱱ ᱟᱢ ᱫᱚᱢ ᱵᱮᱯᱟᱨᱮᱜᱼᱟ, ᱟᱢ ᱜᱮ ᱵᱩᱞ ᱟᱛᱮ ᱮᱢ ᱦᱤᱡᱩᱜ ᱠᱟᱱᱟ, ᱟᱢ ᱡᱟᱦᱟᱸ ᱟᱹᱠᱷᱨᱤᱧ ᱮᱱᱟ ᱟᱹᱠᱷᱨᱤᱧ ᱮᱱᱟ, ᱟᱫᱷᱟ ᱫᱚ ᱟᱢ ᱜᱮ ᱦᱟᱸᱜ ᱮᱢ ᱧᱩ ᱪᱟᱵᱟᱭᱟ᱾ ᱟᱫᱚ ᱪᱮᱫ ᱵᱮᱯᱟᱨ ᱠᱟᱛᱮ ᱪᱮᱫ ᱞᱟᱵᱷ ᱮᱢ ᱧᱟᱢ ᱠᱮᱫᱟ? ᱚᱱᱟ ᱠᱷᱟᱹᱛᱤᱨ ᱱᱚᱣᱟ ᱵᱷᱤᱰᱤᱭᱳ ᱨᱮ ᱱᱤᱱᱟᱹᱜ ᱠᱟᱛᱷᱟᱧ ᱞᱟᱹᱭᱟ, ᱛᱚ ᱡᱟᱦᱟᱸᱭ ᱯᱮ ᱵᱮᱯᱟᱨᱮᱜᱼᱟ ᱵᱮᱯᱟᱨ ᱯᱮ, ᱵᱟᱯᱮ ᱵᱮᱯᱟᱨᱮᱜᱼᱟ ᱵᱟᱯᱮ ᱵᱮᱯᱟᱨᱟ, ᱚᱱᱟ ᱫᱚ ᱟᱞᱟᱫᱟ ᱵᱮᱯᱟᱨ ᱠᱟᱱᱟ᱾ ᱢᱮᱱᱠᱷᱟᱱ ᱡᱩᱫᱤ ᱯᱟᱹᱨᱣᱟᱹ ᱧᱩ ᱠᱟᱛᱮᱫ, ᱦᱟᱺᱰᱤ ᱧᱩ ᱠᱟᱛᱮᱫ ᱵᱩᱞ ᱟᱠᱟᱱᱟ ᱯᱮ, ᱵᱩᱞ ᱠᱟᱛᱮᱫ ᱜᱟᱹᱰᱤ ᱯᱮ ᱪᱟᱹᱞᱩᱭᱟ, ᱛᱚᱵᱮ ᱮᱠᱥᱤᱰᱮᱱᱴ ᱫᱚ ᱴᱷᱟᱹᱣᱠᱟᱹ ᱜᱮᱭᱟ ᱟᱨ ᱚᱸᱰᱮ ᱫᱷᱚᱠᱟ ᱠᱟᱛᱮᱫ ᱯᱮ ᱜᱩᱡᱩᱜᱼᱟ, ᱱᱚᱣᱟ ᱦᱚᱸ ᱥᱤᱭᱳᱨ ᱜᱮᱭᱟ᱾ ᱟᱪᱪᱷᱟ, ᱡᱩᱫᱤ ᱱᱚᱝᱠᱟᱱ ᱡᱟᱭᱜᱟ ᱨᱮᱢ ᱜᱷᱚᱞᱴᱟᱣ ᱠᱚᱜᱼᱟ, ᱱᱚᱝᱠᱟᱱ ᱡᱟᱭᱜᱟ ᱨᱮ ᱡᱟᱦᱟᱸ ᱢᱤᱫᱴᱮᱱ ᱱᱤᱪᱚᱞ ᱡᱟᱭᱜᱟ ᱨᱮ, ᱵᱟᱨ ᱥᱟᱭᱤᱰ ᱨᱮ ᱞᱟᱴᱟ ᱛᱟᱦᱮᱸ ᱠᱚᱜᱼᱟ, ᱞᱟᱴᱟ ᱛᱟᱦᱮᱸ ᱠᱚᱜᱼᱟ, ᱟᱢ ᱢᱟ ᱱᱚᱝᱠᱟᱢ ᱫᱷᱚᱠᱟᱭᱮᱱᱟ ᱠᱤ ᱚᱠᱚᱭ ᱥᱟᱞᱟᱜ ᱮᱢ ᱫᱷᱚᱠᱟᱭᱮᱱᱟ, ᱟᱢᱮᱢ ᱞᱟᱜᱟ ᱤᱫᱤ ᱠᱮᱜᱼᱟ, ᱞᱟᱴᱟ ᱵᱷᱤᱛᱤᱨ ᱥᱮᱱ ᱮᱢ ᱞᱟᱜᱟ ᱤᱫᱤ ᱠᱮᱜᱼᱟ, ᱵᱟᱠᱷᱟᱡ ᱫᱚ ᱯᱚᱞᱚ ᱪᱮᱛᱟᱱ ᱠᱷᱚᱱᱮᱢ ᱜᱷᱚᱞᱴᱟᱣᱮᱱᱟ᱾ ᱤᱱᱟᱹ ᱚᱠᱛᱚ ᱨᱮ ᱦᱚᱲ ᱵᱟᱠᱚ ᱛᱟᱦᱮᱸ ᱠᱟᱱᱟ, ᱯᱚᱞᱚ ᱞᱟᱛᱟᱨ ᱫᱟᱜ ᱨᱮᱢ ᱪᱟᱹᱰᱩᱭᱮᱱᱟ, ᱟᱫᱚ ᱵᱷᱤᱛᱤᱨ ᱨᱮ ᱦᱟᱸᱰᱮ ᱜᱮᱢ ᱜᱚᱡ ᱮᱱᱟ, ᱚᱠᱚᱭ ᱦᱚᱸ ᱵᱟᱠᱚ ᱴᱷᱤᱠᱟᱹ ᱫᱟᱲᱮᱭᱟᱜᱼᱟ᱾ ᱚᱱᱠᱟ ᱜᱮ ᱯᱷᱟᱸᱠᱟ ᱦᱚᱨ ᱨᱮ ᱮᱠᱞᱟ ᱡᱟᱭᱜᱟ ᱨᱮ ᱚᱱᱠᱟᱢ ᱫᱷᱚᱠᱟᱭᱮᱱᱟ ᱠᱤ ᱚᱠᱟ ᱞᱟᱴᱟ ᱥᱮᱱ ᱨᱮᱢ ᱜᱷᱚᱞᱴᱟᱭᱮᱱᱟ, ᱢᱟᱭᱟᱢ ᱡᱚᱨᱚᱜ ᱠᱟᱱ ᱛᱟᱢᱟ ᱠᱚᱱᱴᱤᱱᱤᱭᱩ, ᱢᱤᱫ ᱫᱤᱱ ᱜᱟᱱ ᱡᱚᱨᱚᱜᱼᱟ, ᱫᱚᱥᱟᱨ ᱛᱮᱢ ᱜᱚᱡ ᱠᱚᱜᱼᱟ, ᱦᱚᱥᱯᱤᱴᱟᱞ ᱠᱚ ᱤᱫᱤ ᱢᱮᱭᱟ᱾ ᱦᱚᱨ ᱛᱟᱞᱟᱨᱮᱢ ᱫᱷᱚᱠᱟᱭᱮᱱᱟ, ᱚᱸᱰᱮ ᱫᱚ ᱦᱚᱥᱯᱤᱴᱟᱞ ᱠᱚ ᱤᱫᱤ ᱢᱮᱭᱟ᱾ ᱢᱮᱱᱠᱷᱟᱱ ᱚᱠᱟᱨᱮ ᱮᱠᱞᱟ ᱱᱤᱪᱚᱞ ᱡᱟᱭᱜᱟ ᱨᱮ ᱡᱩᱫᱤᱢ ᱫᱷᱚᱠᱟᱜᱼᱟ, ᱚᱸᱰᱮ ᱫᱚ ᱦᱚᱥᱯᱤᱴᱟᱞ ᱦᱚᱸ ᱵᱟᱠᱚ ᱤᱫᱤ ᱢᱮᱭᱟ᱾ ᱚᱱᱟ ᱠᱷᱟᱹᱛᱤᱨ ᱦᱟᱺᱰᱤ ᱧᱩ ᱠᱟᱛᱮᱫ, ᱦᱟᱺᱰᱤ ᱯᱟᱹᱨᱣᱟᱹ ᱧᱩ ᱠᱟᱛᱮᱫ, ᱵᱩᱞ ᱟᱛᱮᱫ ᱜᱟᱹᱰᱤ ᱜᱮ ᱟᱞᱚᱯᱮ ᱥᱟᱵᱟ᱾ ᱵᱩᱞ ᱮᱱᱟᱢ ᱛᱚ, ᱴᱷᱤᱠᱟᱹ ᱠᱮᱜ ᱟᱢ ᱵᱩᱞ ᱮᱱᱟᱢ, ᱜᱟᱹᱰᱤ ᱛᱮᱢ ᱦᱮᱡ ᱞᱮᱱᱟ, ᱜᱟᱹᱰᱤ ᱵᱟᱹᱜᱤ ᱦᱚᱴᱚᱣᱟᱜ ᱢᱮ, ᱵᱟᱠᱷᱟᱡ ᱚᱸᱰᱮ ᱜᱮ ᱜᱤᱛᱤᱡ ᱢᱮ᱾ ᱛᱤᱱ ᱡᱚᱠᱷᱟᱜ ᱵᱮᱥᱮᱢ ᱵᱩᱡᱷᱟᱹᱣ, ᱩᱱ ᱡᱚᱠᱷᱟᱜ ᱚᱲᱟᱜ ᱨᱩᱣᱟᱹᱲ ᱢᱮ᱾ ᱟᱨ ᱵᱟᱠᱷᱟᱡ ᱫᱚ ᱯᱷᱳᱱ ᱟᱠᱚ ᱢᱮ ᱚᱲᱟᱜ ᱦᱚᱲ, "ᱦᱤᱡᱩᱜ ᱯᱮ, ᱤᱫᱤᱧ ᱯᱮ᱾" ᱡᱩᱫᱤ ᱟᱢᱟᱜ ᱱᱤᱡᱚᱨᱟᱜ ᱜᱟᱹᱰᱤ ᱠᱟᱱᱟ, ᱱᱤᱡᱚᱨᱟᱜ ᱜᱟᱹᱰᱤ ᱠᱟᱱᱟ, ᱱᱤᱡᱮᱢ ᱠᱤᱨᱤᱧ ᱠᱮᱜᱼᱟ, ᱟᱢ ᱥᱟᱞᱟᱜ ᱛᱮᱜᱮ ᱜᱟᱹᱰᱤ ᱛᱟᱦᱮᱱ ᱠᱟᱱᱟ, ᱪᱟᱞᱟᱣᱮᱱᱟᱢ, ᱵᱩᱞ ᱮᱱᱟᱢ, ᱛᱚ ᱚᱸᱰᱮ ᱜᱮ ᱜᱤᱛᱤᱡ ᱢᱮ᱾ ᱟᱨ ᱵᱟᱠᱷᱟᱡ ᱫᱚ ᱩᱱᱟᱹᱜ ᱡᱩᱫᱤ ᱧᱩ ᱥᱟᱱᱟᱭᱮᱫ ᱢᱮᱭᱟ, ᱚᱱᱟ ᱟᱹᱜᱩᱭ ᱢᱮ, ᱚᱲᱟᱜ ᱛᱮ ᱟᱹᱜᱩᱭ ᱢᱮ, ᱚᱲᱟᱜ ᱨᱮ ᱟᱹᱜᱩ ᱠᱟᱛᱮ ᱧᱩᱭ ᱢᱮ᱾ ᱚᱲᱟᱜ ᱨᱮ ᱧᱩᱭ ᱢᱮ, ᱜᱤᱛᱤᱡ ᱠᱚᱜ ᱢᱮ, ᱪᱮᱫ ᱦᱚᱸ ᱴᱮᱱᱥᱚᱱ ᱵᱟᱹᱱᱩᱜ᱾ ᱟᱨ ᱧᱩ ᱠᱟᱛᱮ ᱪᱟᱹᱞᱩᱭᱟᱢ, ᱫᱤᱢᱟᱜᱽ ᱴᱷᱤᱠ ᱨᱮ ᱵᱟᱝ ᱛᱟᱦᱮᱱ ᱛᱟᱢᱟ, ᱦᱟᱱᱛᱮ ᱱᱟᱛᱮᱢ ᱪᱟᱹᱞᱩᱭᱟ, ᱫᱷᱚᱠᱟᱜ ᱟᱢ, ᱜᱩᱡᱩᱜ ᱟᱢ, ᱟᱢ ᱥᱟᱞᱟᱜ ᱛᱮ ᱵᱮᱥ ᱦᱚᱲᱮᱢ ᱜᱚᱡ ᱛᱟᱨᱟᱭᱟ᱾ ᱵᱮᱥ ᱦᱚᱲ ᱫᱚ ᱚᱠᱚᱭ? ᱩᱱᱤ ᱥᱟᱢᱱᱟ ᱠᱷᱚᱡ ᱚᱠᱚᱭ ᱦᱤᱡᱩᱜ ᱠᱟᱱ ᱛᱟᱦᱮᱸ, ᱚᱠᱚᱭ ᱦᱟᱸᱜ ᱮᱢ ᱴᱷᱚᱠᱚᱨ ᱠᱮᱫᱮᱭᱟ, ᱚᱠᱚᱭᱮᱢ ᱫᱷᱚᱠᱟ ᱠᱮᱫᱮᱭᱟ, ᱩᱱᱤ ᱦᱚᱸᱭ ᱜᱩᱡᱩᱜᱼᱟ᱾ ᱦᱚᱞᱟᱧ ᱧᱮᱞ ᱟᱱᱟ ᱡᱚᱠᱷᱚᱱ, ᱟᱹᱰᱤ ᱜᱟᱱ ᱠᱟᱛᱷᱟᱧ ᱩᱭᱦᱟᱹᱨ ᱟᱹᱪᱩᱨ ᱠᱮᱜᱼᱟ᱾ ᱚᱱᱟ ᱠᱷᱟᱹᱛᱤᱨ ᱱᱚᱣᱟ ᱵᱷᱤᱰᱤᱭᱳ ᱨᱮ ᱱᱤᱱᱟᱹᱜ ᱜᱤᱧ ᱱᱮᱦᱚᱨ ᱯᱮᱭᱟ, ᱦᱟᱺᱰᱤ ᱯᱟᱹᱨᱣᱟᱹ ᱧᱩ ᱠᱟᱛᱮᱫ, ᱵᱩᱞ ᱟᱛᱮᱫ ᱜᱟᱹᱰᱤ ᱠᱚᱫᱚ ᱟᱞᱚᱯᱮ ᱪᱟᱹᱞᱩᱭᱟ᱾ ᱚᱠᱟ ᱞᱮᱠᱟ ᱯᱮ ᱵᱩᱡᱷᱟᱹᱣ ᱠᱮᱜᱼᱟ ᱱᱚᱣᱟ ᱵᱷᱤᱰᱤᱭᱳ? ᱱᱤᱦᱟᱹᱛᱤ ᱠᱚᱢᱮᱱᱴ ᱠᱟᱛᱮ ᱟᱯᱮᱭᱟᱜ ᱢᱚᱛᱟᱢᱚᱛ ᱮᱢ ᱛᱟᱵᱚᱱ ᱯᱮ᱾ ᱱᱚᱣᱟ ᱵᱷᱤᱰᱤᱭᱳ ᱫᱚ ᱱᱚᱛᱮ ᱨᱤᱧ ᱢᱩᱪᱟᱹᱫ ᱠᱮᱜᱼᱟ᱾ ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾